ᱮᱠᱪᱩᱭᱮᱞᱤ ᱟᱱᱰᱟᱢᱟᱱ ᱨᱮᱭᱟᱜ ᱢᱤᱫᱴᱟᱝ ᱥᱟᱱᱛᱟᱲ ᱯᱷᱮᱢᱤᱞᱤ, ᱢᱤᱫᱴᱟᱝ ᱢᱟ ᱵᱟᱝᱟ, ᱟᱹᱰᱤ ᱰᱷᱮᱨ ᱱᱚᱰᱮ ᱫᱚ ᱢᱮᱱᱟᱜ ᱠᱚᱣᱟ᱾ ᱛᱤᱱᱟᱹᱜ? ᱯᱮᱭᱟ ᱯᱷᱮᱢᱤᱞᱤ ᱥᱮ? ᱱᱚᱣᱟ ᱢᱟ ᱢᱤᱫᱴᱟᱝ ᱯᱷᱮᱢᱤᱞᱤ᱾ ᱴᱳᱴᱟᱞ ᱟᱱᱰᱟᱢᱟᱱ ᱨᱮᱫᱚ ᱛᱤᱱᱟᱹᱜ ᱴᱤ ᱢᱮᱱᱟᱜ ᱠᱚᱣᱟ? ᱢᱚᱬᱮ ᱛᱩᱨᱩᱭ ᱜᱚᱴᱮᱡ, 10ᱴᱤ ᱜᱟᱱ ᱦᱩᱭᱩᱜᱼᱟ᱾ 10ᱴᱤ ᱜᱟᱱ ᱠᱚ ᱦᱩᱭᱩᱜᱼᱟ᱾ ᱚᱱᱟ ᱠᱷᱚᱱ ᱦᱚᱸ ᱛᱚ ᱪᱟᱵᱟ ᱜᱮᱠᱚ ᱦᱩᱭᱩᱜᱼᱟ, ᱵᱟᱠᱚ ᱩᱰᱩᱠᱚᱜᱼᱟ᱾ ᱛᱚ ᱮᱠᱪᱩᱭᱮᱞᱤ ᱵᱟᱠᱚ ᱢᱮᱥᱟᱜᱼᱟ᱾ ᱛᱚ ᱱᱚᱰᱮ ᱫᱚ ᱱᱩᱠᱤᱱ ᱦᱟᱸᱜ ᱡᱟᱦᱟᱸ ᱫᱟᱫᱟ ᱛᱟᱹᱠᱤᱱ ᱢᱮᱱᱟᱜ ᱠᱤᱱᱟ, ᱛᱚ ᱱᱩᱠᱩ ᱡᱟᱦᱟᱸ ᱞᱮᱠᱟ ᱢᱟᱱᱮ ᱟᱵᱚ ᱚᱱᱛᱮ ᱨᱮᱦᱚᱸ ᱡᱟᱦᱟᱸᱭ ᱫᱚ ᱢᱮᱱ ᱟᱵᱚ ᱳᱰᱤᱥᱟ ᱠᱷᱚᱱ ᱭᱟ ᱡᱷᱟᱲᱠᱷᱚᱸᱰ ᱠᱷᱚᱱ ᱵᱟᱦᱨᱮ ᱨᱮ ᱢᱮᱱᱟᱜ ᱠᱚᱣᱟ, ᱛᱚ ᱟᱠᱚ ᱠᱚᱢᱤᱭᱩᱱᱤᱴᱤ ᱞᱮᱠᱟ ᱠᱚ ᱵᱮᱱᱟᱣ ᱟᱠᱟᱫᱼᱟ᱾ ᱛᱚ ᱱᱚᱰᱮ ᱫᱚ ᱱᱩᱠᱩ ᱫᱚ ᱡᱟᱦᱟᱸ ᱞᱮᱠᱟ ᱜᱮ ᱱᱩᱠᱤᱱ ᱫᱚ ᱵᱟᱵᱟ ᱛᱟᱹᱠᱤᱱ ᱠᱟᱱᱟ ᱠᱤᱱ ᱦᱟᱸᱜ᱾ ᱱᱩᱠᱩ ᱫᱚ ᱯᱷᱟᱥᱴ ᱡᱮᱱᱟᱨᱮᱥᱚᱱ, ᱛᱟᱨᱯᱚᱨᱮ ᱱᱩᱠᱩ ᱫᱚ ᱦᱟᱸᱜ ᱥᱮᱠᱮᱱᱰ ᱡᱮᱱᱟᱨᱮᱥᱚᱱ, ᱦᱳᱭ᱾ ᱟᱨ ᱱᱩᱠᱩ ᱫᱚ ᱦᱟᱸᱜ ᱛᱷᱟᱨᱰ ᱡᱮᱱᱟᱨᱮᱥᱚᱱ᱾ ᱱᱩᱠᱩ ᱡᱟᱦᱟᱸ ᱱᱩᱭ, ᱱᱩᱠᱩ ᱦᱟᱸᱜ ᱦᱩᱰᱤᱧ ᱠᱚ ᱢᱮᱱᱟᱜ ᱠᱚᱣᱟ, ᱱᱩᱭ ᱢᱤᱫᱴᱟᱝ ᱦᱟᱸᱜ, ᱱᱩᱭ ᱫᱚ ᱛᱷᱟᱨᱰ ᱡᱮᱱᱟᱨᱮᱥᱚᱱ, ᱱᱩᱠᱩ ᱫᱚ ᱦᱟᱸᱜ ᱠᱚ ᱞᱮᱠᱷᱟᱜᱼᱟ᱾ ᱛᱚ ᱱᱩᱠᱤᱱ ᱫᱚ ᱵᱟᱵᱟ ᱟᱨ ᱟᱭᱳ, ᱟᱨ ᱞᱟᱹᱭ ᱢᱮ ᱟᱢ, ᱞᱟᱹᱭᱟᱹᱧ ᱢᱮ, ᱠᱚᱱᱯᱷᱤᱭᱩᱡᱽ ᱮᱱᱟᱹᱧ᱾ ᱟᱢ ᱜᱮ ᱞᱟᱹᱭ ᱢᱮ, ᱟᱢ ᱜᱮ ᱞᱟᱹᱭ ᱢᱮ, ᱟᱢ ᱞᱟᱹᱭ ᱢᱮ, ᱡᱚᱛᱚᱣᱟᱜ ᱞᱟᱹᱭ ᱢᱮ᱾ ᱟᱨ ᱱᱩᱠᱤᱱ ᱦᱚᱸ ᱵᱟᱵᱟ ᱛᱤᱠᱤᱱ ᱟᱨ ᱟᱭᱳ ᱛᱤᱠᱤᱱ ᱦᱟᱸᱜ᱾ ᱟᱨ ᱱᱚᱰᱮ ᱵᱟᱵᱟ ᱛᱤᱠᱤᱱ ᱟᱭᱳ ᱛᱤᱠᱤᱱ ᱫᱚ ᱢᱤᱫᱴᱮᱡ ᱫᱟᱹᱭ ᱢᱮᱱᱟᱭᱟ ᱟᱨ ᱢᱤᱫᱴᱮᱡ ᱫᱟᱫᱟ ᱢᱮᱱᱟᱭᱟ᱾ ᱚᱱᱟ ᱠᱚᱨᱮ ᱫᱚ ᱱᱩᱭ ᱵᱟᱹᱵᱩ ᱦᱟᱸᱜ ᱢᱮᱱᱟᱭᱟ᱾ ᱟᱨ ᱵᱟᱹᱵᱩ ᱛᱤᱠᱤᱱ ᱫᱚ ᱦᱟᱸᱜ ᱱᱩᱭ ᱵᱟᱹᱦᱩ ᱛᱟᱹᱠᱤᱱ ᱦᱟᱸᱜ᱾ ᱟᱨ ᱵᱤᱴᱤ ᱵᱟᱨᱭᱟ ᱦᱟᱸᱜ᱾ ᱟᱨ ᱱᱩᱭ ᱫᱚ ᱢᱟᱨᱟᱝ ᱵᱟᱹᱦᱩ ᱦᱟᱸᱜ᱾ ᱟᱨ ᱢᱟᱨᱟᱝ ᱵᱟᱹᱦᱩ ᱫᱚ ᱫᱟᱫᱟ, ᱢᱟᱨᱟᱝ ᱫᱟᱫᱟᱭᱤᱡ ᱠᱟᱱᱟᱭ ᱦᱟᱸᱜ᱾ ᱟᱨ ᱱᱩᱠᱤᱱᱟᱜ ᱢᱤᱫᱴᱟᱝ ᱥᱴᱳᱨᱤ ᱢᱮᱱᱟᱜᱼᱟ, ᱱᱩᱠᱤᱱᱟᱜ ᱤᱱᱴᱟᱨᱮᱥᱴᱤᱝ ᱦᱟᱸᱜ ᱛᱟᱭᱚᱢ ᱛᱮ ᱱᱟᱜ ᱤᱧ ᱞᱟᱹᱭᱟ᱾ ᱱᱩᱠᱤᱱ ᱦᱚᱸ ᱵᱟᱨᱭᱟ ᱵᱤᱴᱤ ᱜᱮ ᱦᱟᱸᱜ ᱢᱮᱱᱟᱜ ᱠᱤᱱᱟ᱾ ᱱᱚᱰᱮ ᱫᱚ ᱡᱮᱛᱮ ᱜᱮ ᱵᱤᱴᱤ, ᱮᱱᱠᱷᱟᱱ ᱩᱱᱠᱩ ᱫᱚ ᱰᱷᱮᱨ ᱫᱷᱟᱨᱟ ᱡᱟᱦᱟᱸ ᱵᱚ ᱢᱮᱱᱟ ᱦᱟᱸᱜ, ᱠᱩᱲᱤ ᱜᱤᱫᱽᱨᱟᱹ ᱠᱷᱟᱱ ᱫᱚ ᱦᱟᱸᱜ ᱰᱷᱮᱨ ᱫᱷᱟᱨᱟ ᱠᱚ ᱫᱤᱯᱤᱞ ᱟᱹᱜᱩᱭᱟ ᱡᱟᱦᱟᱸ ᱞᱮᱠᱟ, ᱚᱱᱠᱟ ᱜᱮ ᱜᱚᱱᱚᱝ ᱠᱚ ᱱᱟᱜ ᱦᱤᱡᱩᱜᱼᱟ᱾ ᱦᱳᱭ, ᱜᱚᱱᱚᱝ ᱠᱚ ᱦᱤᱡᱩᱜ ᱜᱮᱭᱟ ᱦᱟᱸᱜ᱾ ᱰᱟᱹᱝᱨᱤ ᱠᱚᱵᱚ ᱞᱟᱜᱟ ᱟᱹᱜᱩ ᱠᱚᱣᱟ, ᱛᱚ ᱚᱱᱟ ᱦᱤᱥᱟᱹᱵ ᱱᱚᱰᱮ ᱟᱱᱰᱟᱢᱟᱱ ᱨᱮᱠᱚ ᱥᱮᱴᱮᱨ ᱞᱮᱱᱟ ᱱᱤᱛᱚᱜ ᱫᱚ ᱦᱟᱸᱜ᱾ ᱳᱠᱮ᱾ ᱛᱚ ᱱᱚᱰᱮ ᱜᱮ ᱡᱚᱛᱚ ᱯᱟᱨᱟᱵᱽ ᱯᱩᱱᱟᱹᱭ ᱠᱚ ᱟᱯᱮ ᱫᱚ ᱱᱚᱰᱮ? ᱯᱟᱨᱟᱵᱽ ᱯᱩᱱᱟᱹᱭ ᱠᱚ ᱟᱞᱮ ᱫᱚ ᱡᱚᱛᱚ ᱱᱚᱰᱮ ᱜᱮᱞᱮ ᱢᱟᱱᱟᱣᱮᱫᱼᱟ ᱦᱟᱸᱜ ᱢᱤᱫ ᱫᱷᱟᱣ ᱫᱚ᱾ ᱟᱨ ᱱᱩᱠᱤᱱ ᱵᱟᱵᱟ ᱛᱟᱹᱠᱤᱱ ᱫᱚ ᱢᱩᱨᱢᱩ ᱠᱟᱱᱟ ᱠᱤᱱ᱾ ᱢᱩᱨᱢᱩ? ᱦᱮᱸ, ᱢᱩᱨᱢᱩ ᱠᱟᱱᱟ ᱠᱤᱱ᱾ ᱚᱱᱟ ᱦᱤᱥᱟᱹᱵ ᱤᱧ ᱦᱚᱸ ᱢᱩᱨᱢᱩ ᱠᱷᱟᱹᱛᱤᱨ ᱤᱧ ᱦᱚᱸ ᱟᱠᱚᱭᱤᱡ ᱜᱮ ᱦᱚᱯᱚᱱ ᱮᱨᱟ, ᱢᱟᱱᱮ ᱱᱚᱰᱮ ᱫᱚ ᱢᱤᱫ ᱦᱤᱥᱟᱹᱵ ᱟᱢ ᱫᱟᱫᱟ ᱟᱜ ᱫᱚ ᱱᱟᱹᱭᱦᱟᱹᱨ᱾ ᱱᱟᱹᱭᱦᱟᱹᱨ ᱠᱟᱱᱟ᱾ ᱳᱠᱮ᱾ ᱟᱨ ᱱᱩᱠᱩ ᱫᱚ ᱠᱩᱢᱟᱹᱝ ᱠᱩᱲᱤ ᱛᱮ? ᱱᱩᱠᱩ ᱫᱚ ᱠᱩᱢᱟᱹᱝ ᱠᱩᱲᱤ᱾ ᱦᱳᱭ᱾ ᱳᱠᱮ᱾ ᱛᱚ ᱤᱧᱟᱹᱜ ᱫᱚ ᱱᱟᱦᱟᱜ ᱪᱮᱫ ᱞᱮᱠᱟᱭᱮᱱᱟ ᱥᱟᱹᱜᱟᱹᱭ ᱫᱚ ᱱᱚᱰᱮ ᱫᱚ? ᱟᱢ ᱦᱚᱸ ᱡᱟᱶᱟᱭ ᱜᱮ᱾ ᱟᱫᱚ ᱤᱧ ᱢᱟ ᱱᱟᱦᱟᱜ ᱦᱟᱸᱥᱫᱟᱜ ᱠᱟᱹᱱᱟᱹᱧ᱾ ᱚ, ᱟᱢ ᱦᱟᱸᱥᱫᱟᱜ ᱠᱟᱱᱟ, ᱟᱫᱚ ᱚᱱᱠᱟ ᱛᱮᱦᱚᱸ ᱱᱩᱭ ᱦᱟᱸᱥᱫᱟᱜ ᱠᱟᱱᱟ, ᱟᱨᱮᱢ ᱡᱟᱶᱟᱭᱚᱜ ᱠᱟᱱ ᱜᱮ᱾ ᱚ, ᱦᱳᱭ, ᱩᱱᱤ ᱢᱟ ᱟᱪᱪᱷᱟ᱾ ᱠᱤᱢᱤᱱᱤᱡ ᱠᱟᱱ ᱜᱮᱫᱚᱢ, ᱚᱱᱠᱟ ᱛᱮ ᱱᱚᱝᱠᱟ ᱛᱮ ᱟᱢ ᱫᱚ ᱟᱪᱪᱷᱟ, ᱴᱷᱤᱠ ᱜᱮᱭᱟ, ᱡᱟᱶᱟᱭ ᱩᱛᱟᱹᱨ ᱮᱱᱟᱹᱧ᱾ ᱛᱚ ᱮᱠᱪᱩᱭᱮᱞᱤ ᱡᱟᱦᱟᱸ ᱴᱷᱮᱱ ᱜᱮᱧ ᱥᱮᱱᱚᱜᱼᱟ, ᱧᱟᱯᱟᱢ ᱜᱤᱭᱟᱹᱧ, ᱠᱤᱱᱛᱩ ᱱᱚᱰᱮ ᱫᱚ ᱛᱮᱦᱮᱧ ᱫᱚ ᱟᱞᱮ ᱯᱩᱨᱟᱹ ᱠᱟᱪᱟ ᱟᱠᱟᱱᱟᱞᱮ᱾ ᱤᱧ ᱢᱟ ᱵᱟᱹᱧ ᱫᱮᱠᱷᱟᱣ ᱟᱠᱟᱱᱟ, ᱧᱮᱞ ᱯᱮ᱾ ᱯᱩᱨᱟᱹ ᱧᱮᱞ ᱯᱮ᱾ ᱤᱧ ᱧᱮᱞ ᱯᱮ, ᱠᱟᱪᱟ ᱟᱠᱟᱱᱟᱹᱧ᱾ ᱱᱩᱭ ᱫᱟᱫᱟ ᱦᱚᱸ ᱠᱟᱪᱟ᱾ ᱮᱠᱪᱩᱭᱮᱞᱤ ᱫᱟᱫᱟ ᱟᱹᱰᱤ ᱥᱟᱨᱦᱟᱣ, ᱠᱟᱪᱟ ᱜᱚᱜ ᱠᱟᱛᱮ ᱜᱚᱴᱟ ᱫᱤᱱᱮ ᱫᱟᱬᱟᱱ ᱠᱟᱱᱟ, ᱢᱮᱱᱫᱟᱭ, "ᱛᱤᱱ ᱡᱚᱠᱷᱟᱜ ᱵᱚᱱ ᱠᱟᱪᱟᱜ ᱛᱤᱧᱟ?" ᱟᱫᱚᱧ ᱢᱮᱛᱟᱜᱼᱟ, "ᱦᱟᱯᱮ, ᱴᱟᱭᱤᱢ ᱦᱤᱡᱩᱜᱼᱟ ᱱᱟᱦᱟᱜ᱾" ᱟᱫᱚ ᱡᱚᱛᱚ ᱦᱚᱲ ᱜᱮ ᱱᱚᱰᱮ ᱫᱚ ᱥᱟᱹᱲᱤ ᱵᱟᱸᱫᱮ ᱠᱟᱜᱼᱟ ᱠᱚ, ᱥᱯᱮᱥᱟᱞᱤ ᱱᱩᱠᱤᱱ᱾ ᱥᱟᱱᱛᱟᱲ ᱯᱩᱨᱟᱹ ᱵᱩᱡᱷᱟᱹᱣ ᱜᱮᱭᱟ ᱵᱮᱱ? ᱦᱮᱸ, ᱯᱩᱨᱟᱹ᱾ ᱵᱩᱡᱷᱟᱹᱣ ᱜᱮᱭᱟᱢ, ᱨᱚᱲ ᱫᱟᱲᱮᱭᱟᱜ ᱟᱢ? ᱨᱚᱲ ᱜᱮ᱾ ᱮᱠᱪᱩᱭᱮᱞᱤ ᱱᱩᱭ ᱡᱟᱦᱟᱸ ᱫᱟᱹᱭ ᱭᱟᱹᱧ ᱪᱮ ᱪᱤᱞᱤ? ᱦᱳᱭ, ᱟᱢ ᱫᱚ ᱦᱟᱸᱜ ᱫᱟᱹᱭ, ᱫᱟᱹᱭ ᱜᱮ, ᱦᱳᱭ᱾ ᱛᱚ ᱱᱩᱭ ᱡᱟᱦᱟᱸᱭ ᱫᱟᱹᱭ ᱦᱚᱲ ᱯᱮ ᱧᱮᱞᱮ ᱠᱟᱱᱟ, ᱱᱩᱭ ᱫᱚ ᱢᱩᱱᱰᱟ ᱠᱷᱚᱱ ᱦᱟᱸᱜ ᱢᱩᱱᱰᱟ ᱥᱟᱱᱛᱟᱲ ᱠᱟᱱᱟᱭ᱾ ᱛᱚ ᱢᱟᱱᱮ ᱫᱟᱫᱟ ᱢᱟ ᱱᱟᱦᱟᱜ ᱥᱟᱱᱛᱟᱲ ᱟᱨ ᱫᱟᱹᱭ ᱫᱚ ᱱᱟᱦᱟᱜ ᱢᱩᱱᱰᱟᱹ ᱠᱟᱱᱟᱭ᱾ ᱛᱚ ᱥᱟᱱᱛᱟᱲ ᱚᱲᱟᱜ ᱨᱮ ᱡᱟᱶᱟᱭ ᱠᱟᱛᱮ ᱪᱮᱫ ᱞᱮᱠᱟᱢ ᱵᱩᱡᱷᱟᱹᱣᱮᱫᱼᱟ? ᱵᱮᱥ ᱜᱮ ᱵᱩᱡᱷᱟᱹᱣ᱾ ᱵᱮᱥ ᱜᱮᱢ ᱵᱩᱡᱷᱟᱹᱣᱮᱫᱼᱟ? ᱟᱪᱪᱷᱟ, ᱛᱚ ᱚᱞᱢᱳᱥᱴ ᱫᱷᱚᱨᱚ ᱱᱚᱰᱮᱱᱟᱜ ᱥᱴᱳᱨᱤᱧ ᱞᱟᱹᱭᱟ, ᱡᱟᱦᱟᱸ ᱞᱮᱠᱟ ᱤᱧ ᱡᱟᱦᱟᱸ ᱛᱤᱱᱟᱹᱜ ᱤᱧ ᱯᱟᱲᱦᱟᱣ ᱵᱟᱲᱟ ᱟᱠᱟᱱᱟ, ᱢᱟᱱᱮ ᱡᱟᱦᱟᱸ ᱞᱮᱠᱟ ᱞᱟᱥᱴ ᱵᱷᱤᱰᱤᱭᱳ ᱠᱚᱨᱮᱧ ᱞᱟᱹᱭ ᱟᱠᱟᱫᱼᱟ ᱠᱤ ᱡᱟᱦᱟᱸ ᱯᱟᱨᱴᱤᱥᱚᱱ ᱡᱚᱠᱷᱚᱱ ᱵᱮᱝᱜᱚᱞ ᱠᱷᱚᱱ ᱟᱹᱰᱤ ᱜᱟᱱ ᱦᱚᱲ ᱠᱚ ᱦᱮᱡ ᱮᱱᱟ, ᱟᱨ ᱡᱟᱦᱟᱸ ᱢᱩᱱᱰᱟᱹ ᱠᱚᱠᱚ ᱛᱟᱦᱮᱸ ᱞᱮᱱᱟ ᱟᱵᱚ ᱡᱟᱦᱟᱸ ᱡᱷᱟᱲᱠᱷᱚᱸᱰ ᱠᱷᱚᱱ, ᱚᱸᱰᱮ ᱠᱷᱚᱱ ᱱᱚᱰᱮ ᱡᱟᱦᱟᱸ ᱵᱤᱨ ᱛᱟᱦᱮᱸ ᱞᱮᱱᱟ ᱚᱱᱟ ᱥᱟᱯᱷᱟ ᱵᱟᱠᱷᱨᱟ ᱠᱚ ᱟᱹᱜᱩ ᱞᱮᱫ ᱠᱚᱣᱟ᱾ ᱛᱚ ᱱᱩᱠᱩ ᱨᱮᱱ ᱡᱟᱦᱟᱱᱟᱜ ᱢᱟᱱᱮ ᱠᱚ ᱤᱭᱟᱹ ᱫᱚ ᱯᱩᱨᱵᱚᱡᱚ ᱫᱚ ᱩᱱ ᱡᱚᱠᱷᱟᱜ ᱨᱮᱠᱚ ᱦᱮᱡ ᱟᱠᱟᱱᱟ᱾ ᱛᱚ ᱩᱱ ᱡᱚᱠᱷᱟᱜ ᱠᱷᱚᱱ ᱱᱤᱛᱚᱝ ᱵᱟᱹᱭ ᱵᱟᱹᱭᱛᱮ ᱱᱚᱰᱮ ᱫᱚ ᱞᱮᱝᱜᱩᱭᱮᱡᱽ ᱠᱚᱠᱚ ᱦᱤᱲᱤᱧ ᱟᱠᱟᱫᱼᱟ᱾ ᱛᱚ ᱟᱯᱮ ᱚᱸᱰᱮ ᱡᱟᱦᱟᱸ ᱴᱷᱮᱱ ᱯᱮ ᱛᱟᱦᱮᱱ ᱠᱟᱱᱟ ᱟᱯᱮ ᱚᱲᱟᱜ ᱛᱮ, ᱱᱚᱰᱮ ᱫᱚ ᱛᱤᱱᱟᱹᱜ ᱢᱮᱱᱟᱜ ᱠᱚᱣᱟ ᱢᱩᱱᱰᱟᱹ? 12 ᱴᱟᱝ᱾ ᱚᱸᱰᱮ ᱫᱚ ᱢᱩᱱᱰᱟᱹ ᱢᱮᱱᱟᱜ ᱠᱚᱣᱟ ᱟᱹᱰᱤ ᱜᱟᱱ? ᱢᱩᱱᱰᱟᱹ, ᱦᱮᱸ, ᱢᱩᱱᱰᱟᱹ ᱦᱮᱸ, ᱛᱤᱱᱟᱹᱜ ᱫᱚ ᱵᱟᱝ ᱨᱚᱲᱟ᱾ ᱵᱟᱠᱚ ᱨᱚᱲᱟ? ᱵᱟᱠᱚ ᱨᱚᱲᱟ, ᱢᱟᱱᱮ ᱢᱩᱱᱰᱟ ᱞᱮᱝᱜᱩᱭᱮᱡᱽ ᱫᱚᱠᱚ ᱦᱤᱲᱤᱧ ᱟᱠᱟᱫᱼᱟ, ᱦᱮᱸ᱾ ᱥᱟᱫᱽᱨᱤ ᱠᱚ ᱩᱭᱦᱟᱹᱨ ᱟᱠᱟᱫᱼᱟ᱾ ᱥᱟᱫᱽᱨᱤ, ᱤᱧ ᱚᱱᱟ ᱜᱮ ᱵᱟᱹᱧ ᱵᱩᱡᱷᱟᱹᱣᱟ᱾ ᱥᱟᱫᱽᱨᱤ ᱢᱟᱱᱮ ᱜᱚᱴᱟ ᱡᱟᱭᱜᱟ ᱨᱮᱜᱮ, ᱡᱟᱦᱟᱸ ᱞᱮᱠᱟ ᱤᱧ ᱵᱟᱝᱞᱟᱫᱮᱥ ᱤᱧ ᱥᱮᱱ ᱞᱮᱱᱟ, ᱚᱸᱰᱮ ᱦᱚᱸ ᱢᱩᱱᱰᱟᱹ ᱢᱮᱱᱟᱜ ᱠᱚᱣᱟ, ᱠᱤᱱᱛᱩ ᱩᱱᱠᱩ ᱥᱟᱫᱽᱨᱤ ᱥᱟᱫᱽᱨᱤ ᱛᱮᱜᱮ ᱵᱟᱝᱟ, ᱥᱟᱫᱽᱨᱤ ᱫᱚ ᱪᱮᱫ ᱠᱟᱱᱟ? ᱱᱚᱰᱮ ᱡᱮ ᱠᱷᱨᱤᱥᱴᱤᱭᱟᱱ ᱢᱤᱫᱴᱤᱡ ᱟᱵᱚ ᱪᱷᱳᱴᱟ ᱱᱟᱜᱽᱯᱩᱨ ᱮᱨᱤᱭᱟ ᱨᱮᱫᱚ ᱢᱤᱫᱴᱤᱡ ᱪᱮᱫ ᱪᱤᱠᱟᱹᱭᱮᱱᱟ, ᱢᱤᱫᱴᱤᱡ ᱥᱮᱫᱟᱭ ᱠᱚ ᱢᱮᱱᱟ ᱪᱷᱳᱴᱟ ᱱᱟᱜᱽᱯᱩᱨ ᱨᱮᱱ ᱨᱟᱡᱟ ᱛᱟᱦᱮᱸ ᱞᱮᱱᱟ, ᱡᱚᱛᱚ ᱠᱚᱢᱤᱭᱩᱱᱤᱴᱤ ᱴᱨᱟᱭᱵᱟᱞ ᱠᱚ ᱢᱤᱫᱴᱤᱡ ᱨᱮ ᱛᱚᱞ ᱫᱚᱦᱚ ᱵᱟᱠᱷᱨᱟ, ᱢᱩᱱᱰᱟᱹ, ᱞᱟᱲᱠᱟ, ᱢᱟᱦᱞᱮ, ᱥᱟᱱᱛᱟᱲ ᱡᱚᱛᱚ ᱢᱤᱫᱴᱤᱡ ᱵᱷᱟᱥᱟ ᱛᱚᱞ ᱵᱟᱠᱷᱨᱟ ᱢᱤᱫᱴᱤᱡ ᱞᱮᱝᱜᱩᱭᱮᱡᱽ ᱮ ᱤᱭᱟᱹ ᱠᱮᱜᱼᱟ᱾ ᱚᱱᱟ ᱫᱚ ᱦᱤᱱᱫᱤ ᱮᱱᱰ ᱤᱭᱟᱹ ᱨᱮᱱᱟᱜ ᱟᱵᱚ ᱞᱮᱝᱜᱩᱭᱮᱡᱽ ᱢᱮᱥᱟ ᱠᱟᱛᱮ ᱚᱱᱟ ᱫᱚ ᱢᱤᱫᱴᱤᱡ ᱫᱚ ᱤᱭᱟᱹ ᱞᱮᱝᱜᱩᱭᱮᱡᱽ ᱵᱮᱱᱟᱣ ᱠᱮᱜᱼᱟ, ᱥᱟᱫᱽᱨᱤ ᱞᱮᱝᱜᱩᱭᱮᱡᱽ᱾ ᱱᱚᱣᱟ ᱫᱚ ᱠᱚᱢᱤᱭᱩᱱᱤᱴᱤ ᱚᱯᱷ ᱚᱞ ᱴᱳᱴᱟᱞ ᱱᱩᱠᱩ ᱴᱨᱟᱭᱵᱟᱞ ᱵᱟᱠᱷᱨᱟ ᱜᱮ᱾ ᱟᱪᱪᱷᱟ᱾ ᱚᱱᱟ ᱠᱷᱟᱹᱛᱤᱨ ᱟᱵᱚ ᱥᱟᱱᱛᱟᱲ ᱜᱮ ᱥᱮ ᱵᱷᱟᱥᱟ ᱥᱟᱨᱮᱡ ᱟᱠᱟᱱᱟ, ᱠᱤᱱᱛᱩ ᱟᱠᱚᱣᱟᱜ ᱠᱤᱱᱛᱩ ᱵᱷᱟᱥᱟ ᱞᱟᱲᱠᱟ ᱠᱚᱫᱚ ᱪᱟᱵᱟ ᱠᱮᱜᱼᱟ ᱠᱚ, ᱢᱩᱱᱰᱟᱹ ᱠᱚᱫᱚ ᱠᱚ ᱪᱟᱵᱟ ᱤᱫᱤ ᱠᱮᱜᱼᱟ, ᱯᱟᱨᱴᱤᱠᱩᱞᱟᱨ ᱫᱤᱥᱚᱢ ᱨᱮᱜᱮ ᱠᱚ ᱢᱮᱱᱟᱜᱼᱟ, ᱠᱤᱱᱛᱩ ᱵᱟᱡᱟᱨ ᱨᱮᱫᱚ ᱚᱱᱟ ᱛᱚ ᱡᱟᱦᱟᱸ ᱱᱟᱜᱽᱯᱩᱨᱤ ᱞᱮᱝᱜᱩᱭᱮᱡᱽ ᱥᱟᱫᱽᱨᱤ ᱢᱮᱱᱟᱜᱼᱟ, ᱚᱱᱟ ᱫᱚ ᱚᱱᱟ ᱠᱷᱟᱹᱛᱤᱨ ᱜᱮ ᱚᱱᱟ ᱠᱷᱟᱹᱛᱤᱨ ᱜᱮᱠᱚ ᱤᱭᱟᱹᱭᱟ, ᱟᱵᱚ ᱪᱷᱳᱴᱟ ᱱᱟᱜᱽᱯᱩᱨ ᱤᱭᱟᱹ ᱡᱟᱭᱜᱟ ᱴᱷᱮᱱ ᱦᱚᱸ᱾ ᱵᱟᱴ ᱱᱚᱰᱮ ᱫᱚ ᱜᱤᱫᱽᱨᱟᱹ ᱠᱚ ᱡᱚᱛᱚ ᱥᱟᱱᱛᱟᱲ ᱛᱮᱜᱮ ᱠᱚ ᱨᱚᱲ ᱠᱟᱱᱟ᱾ ᱫᱟᱹᱭ ᱦᱚᱸ ᱱᱤᱛᱚᱝ ᱫᱚ ᱥᱟᱱᱛᱟᱲ ᱨᱚᱲᱮ ᱪᱮᱫ ᱠᱮᱜᱼᱟ᱾ ᱛᱚ ᱱᱤᱛᱚᱝ ᱫᱚ ᱥᱟᱱᱛᱟᱲ ᱢᱩᱨᱢᱩᱭᱮᱱᱟᱭ᱾ ᱦᱮᱸ᱾ ᱦᱮᱸ᱾ ᱟᱹᱰᱤ ᱪᱮᱦᱨᱟ ᱥᱟᱱᱛᱟᱲ ᱮᱱᱮᱡ ᱞᱩᱦᱩ ᱵᱟᱹᱵᱤᱱ ᱫᱟᱲᱮᱭᱟᱜᱼᱟ᱾ ᱦᱮᱸ᱾ ᱱᱚᱰᱮ ᱟᱹᱭᱩᱨ ᱞᱮᱱᱟ, ᱱᱚᱰᱮ ᱥᱟᱱᱛᱟᱲ ᱮᱱᱮᱡ ᱨᱮᱱᱟᱜ ᱡᱟᱦᱟᱸ ᱛᱤᱱᱟᱹᱜ ᱥᱟᱱᱛᱟᱲ ᱮᱱᱮᱡ ᱥᱮᱨᱮᱧ ᱡᱟᱦᱟᱱᱟᱜ ᱵᱟᱹᱠᱤ ᱱᱩᱠᱩ ᱩᱨᱟᱝ ᱢᱩᱱᱰᱟᱹ ᱥᱟᱞᱟᱜ ᱮᱱᱮᱡ ᱨᱮᱦᱚᱸ ᱱᱩᱭ ᱫᱟᱹᱭ ᱦᱚᱲ ᱜᱮ ᱟᱹᱭᱩᱨ ᱞᱮᱭᱟᱭ᱾ ᱛᱚ ᱢᱮᱱ ᱞᱮᱱᱰ ᱨᱮᱫᱚ ᱯᱮᱲᱟ ᱛᱟᱯᱮ ᱢᱮᱱᱟᱜ ᱠᱚᱣᱟ ᱥᱮ ᱵᱟᱝᱟ? ᱢᱮᱱᱟᱜ ᱠᱚᱣᱟ᱾ ᱢᱮᱱᱟᱜ ᱠᱚᱣᱟ? ᱥᱮᱱ ᱵᱟᱲᱟᱜ ᱜᱮᱭᱟ ᱵᱮᱱ? ᱢᱟᱱᱮ ᱟᱯᱮ ᱯᱟᱥᱴᱟ ᱯᱮᱲᱟ? ᱳᱠᱮ᱾ ᱟᱨ ᱱᱩᱭ ᱫᱚ ᱡᱚᱛᱚ ᱠᱷᱚᱱ ᱦᱩᱰᱤᱧᱤᱡ ᱛᱟᱞᱮ, ᱡᱟᱹᱯᱤᱫᱮᱜᱼᱟᱭ᱾ ᱡᱟᱹᱯᱤᱫᱮᱜᱼᱟᱭ᱾ ᱱᱩᱭ ᱫᱚ ᱵᱷᱤᱰᱤᱭᱳ ᱨᱤᱧ ᱫᱚᱦᱚ ᱧᱚᱜ ᱠᱟᱭᱟ ᱡᱟᱦᱟᱸ ᱛᱤᱥ ᱢᱟᱨᱟᱝ ᱥᱟᱭᱱᱤ ᱢᱩᱨᱢᱩ᱾ ᱥᱟᱭᱱᱤ ᱢᱩᱨᱢᱩ᱾ ᱦᱳᱭ, ᱥᱟᱭᱱᱤ ᱢᱩᱨᱢᱩ᱾ ᱛᱚ ᱩᱱ ᱡᱚᱠᱷᱟᱡ ᱫᱚ ᱪᱤᱱᱦᱟᱹᱣ ᱢᱮ, ᱧᱮᱞ ᱢᱮ, ᱱᱤᱱᱟᱹᱜ ᱦᱩᱰᱤᱧ ᱨᱤᱧ ᱧᱮᱞ ᱦᱚᱴᱚ ᱞᱮᱫ ᱢᱮᱭᱟ᱾ ᱛᱚ ᱱᱩᱠᱤᱱ ᱫᱟᱹᱭ ᱛᱟᱠᱚ ᱚᱲᱟᱜ ᱫᱚ ᱱᱟᱦᱟᱜ ᱤᱭᱟᱹ ᱜᱮ, ᱪᱮᱫ ᱠᱚ ᱢᱮᱱᱟ? ᱱᱤᱭᱩ ᱡᱚᱞᱯᱟᱭᱜᱩᱲᱤ᱾ ᱛᱚ ᱚᱱᱛᱮ ᱠᱷᱚᱱ ᱜᱮ ᱵᱟᱹᱦᱩ ᱠᱚᱫᱚ ᱠᱚ ᱦᱮᱡ ᱟᱠᱟᱱᱟ, ᱟᱨ ᱱᱩᱭ ᱢᱤᱫᱴᱟᱝ ᱵᱟᱹᱦᱩ ᱜᱮ ᱱᱟᱦᱟᱜ ᱚᱱᱛᱮ ᱤᱭᱟᱹ ᱠᱷᱚᱱ, ᱱᱚᱰᱮᱱᱤᱡ ᱠᱟᱱᱟᱭ, ᱦᱳᱭ᱾ ᱛᱚ ᱡᱟᱦᱟᱸ ᱵᱤ ᱦᱩᱭᱮᱱ, ᱛᱚ ᱟᱹᱰᱤ ᱠᱩᱥᱤᱧ ᱵᱩᱡᱷᱟᱹᱣ ᱠᱮᱜᱼᱟ ᱦᱮᱡ ᱠᱟᱛᱮ, ᱧᱟᱯᱟᱢ ᱮᱱᱟᱞᱮ᱾ ᱱᱤᱛᱚᱝ ᱱᱟᱦᱟᱜ ᱟᱞᱮ ᱦᱟᱺᱰᱤ ᱠᱚᱠᱚ ᱫᱚᱦᱚ ᱟᱠᱟᱫᱼᱟ, ᱛᱚ ᱧᱩ ᱧᱚᱜ ᱞᱮᱜᱮ ᱞᱮ ᱦᱟᱯᱮ᱾ ᱦᱳᱭ, ᱨᱟᱹᱱᱩ ᱠᱚᱠᱚ ᱟᱹᱜᱩ ᱟᱠᱟᱫᱼᱟ᱾ ᱵᱮᱱᱟᱣ ᱱᱚᱰᱮᱱᱟᱜ ᱨᱮᱦᱮᱫ ᱤᱭᱟᱹ ᱛᱮᱠᱚ ᱨᱟᱹᱱᱩ ᱠᱚ ᱵᱮᱱᱟᱣᱟ ᱠᱚ᱾ ᱱᱚᱰᱮᱱᱟᱜ ᱩᱱᱟᱹᱜ ᱪᱮᱦᱨᱟ ᱨᱮᱦᱮᱫ ᱛᱟᱵᱚ ᱢᱮᱱᱟᱜᱼᱟ᱾ ᱟᱹᱰᱤ ᱪᱮᱦᱨᱟ᱾ ᱟᱵᱚ ᱚᱸᱰᱮ 3 ᱫᱤᱱ ᱨᱮ ᱪᱟᱵᱟᱜ ᱠᱟᱱᱟ, 2 ᱫᱤᱱ ᱨᱮ ᱱᱚᱰᱮ ᱫᱚ ᱤᱥᱤᱱ ᱩᱛᱟᱹᱨᱚᱜᱼᱟ, ᱚᱱᱠᱟ ᱨᱟᱹᱱᱩ ᱠᱚ ᱵᱮᱱᱟᱣ ᱠᱚ ᱵᱟᱲᱟᱭᱟ᱾ ᱛᱚᱵᱮ ᱠᱷᱟᱱ ᱢᱟ ᱟᱯᱮ ᱢᱟ ᱫᱤᱥᱚᱢ ᱠᱷᱚᱱ ᱢᱟ ᱟᱞᱮ ᱢᱮᱱᱞᱮᱱᱰ ᱠᱷᱚᱱ ᱢᱟ ᱟᱯᱮ ᱢᱟ ᱟᱹᱰᱤ ᱯᱷᱟᱥᱴ ᱨᱮᱯᱮ ᱥᱮᱱᱚᱜ ᱠᱟᱱᱟ᱾ ᱰᱮᱵᱷᱞᱚᱯ᱾ ᱰᱮᱵᱷᱞᱚᱯ ᱱᱚᱰᱮ ᱫᱚ᱾ ᱢᱟᱲᱟᱝ ᱨᱮᱞᱮ ᱧᱩᱭᱟ, ᱟᱯᱮ ᱫᱚ 3 ᱫᱤᱱ ᱯᱚᱨᱮ ᱯᱮ ᱧᱩᱭ ᱠᱷᱟᱱ ᱫᱚ 2 ᱫᱤᱱ ᱢᱟᱲᱟᱝ ᱨᱮ ᱧᱩᱭᱟ, ᱢᱟᱱᱮ ᱵᱷᱟᱵᱤ ᱢᱮ᱾ ᱟᱞᱮ ᱥᱮᱫ ᱥᱤᱧ ᱪᱟᱸᱫᱚ ᱦᱚᱸ ᱢᱟᱲᱟᱝ ᱛᱟᱨᱟᱥᱟᱜ ᱠᱟᱱᱟ, ᱦᱟᱺᱰᱤ ᱦᱚᱸ ᱢᱟᱲᱟᱝ ᱨᱮᱜᱮ ᱤᱥᱤᱱ ᱟᱞᱮ ᱠᱟᱱᱟ᱾ ᱦᱳᱭ, ᱪᱟᱸᱫᱚ ᱦᱚᱸ ᱱᱚᱰᱮ ᱢᱟ ᱢᱟᱲᱟᱝ ᱨᱮᱜᱮ ᱛᱟᱨᱟᱥᱚᱜᱼᱟ ᱥᱮ, ᱵᱟᱡᱟᱜᱼᱟ ᱥᱮ᱾ ᱦᱳᱭ, ᱦᱳᱭ᱾ ᱛᱚ ᱱᱚᱝᱠᱟ ᱱᱟᱦᱟᱜ ᱯᱷᱮᱢᱤᱞᱤ ᱛᱟᱦᱮᱸ ᱞᱮᱱᱟ ᱠᱚ, ᱧᱟᱯᱟᱢ ᱟᱨᱦᱚᱸ ᱟᱹᱰᱤ ᱜᱟᱱ ᱯᱷᱮᱢᱤᱞᱤ ᱢᱮᱱᱟᱜ ᱠᱚᱣᱟ, ᱵᱟᱴ ᱛᱤᱥ ᱫᱚᱨᱚ ᱢᱚᱠᱟ ᱧᱟᱢ ᱮᱱᱟ᱾ ᱟᱨ ᱡᱟᱦᱟᱸᱭ ᱠᱚᱜᱮ ᱟᱱᱰᱟᱢᱟᱱ ᱨᱮᱯᱮ ᱢᱮᱱᱟᱜ ᱯᱮᱭᱟ, ᱛᱚ ᱫᱟᱫᱟ ᱦᱟᱜ ᱠᱚᱱᱴᱟᱠᱴ ᱱᱚᱢᱵᱚᱨ ᱰᱤᱥᱠᱨᱤᱯᱥᱚᱱ ᱨᱤᱧ ᱫᱚᱦᱚ ᱠᱟᱜᱼᱟ ᱱᱟᱦᱟᱜ᱾ ᱦᱤᱡᱩᱜ ᱟᱯᱮ ᱡᱟᱦᱟᱸᱭ ᱜᱮ, ᱱᱩᱭ ᱜᱮ ᱯᱷᱳᱱ ᱟᱭ ᱯᱮ᱾ ᱟᱨ ᱡᱟᱦᱟᱸᱭ ᱱᱚᱰᱮ ᱯᱮ ᱛᱟᱦᱮᱱ ᱠᱟᱱᱟ, ᱡᱟᱦᱟᱸᱭ ᱱᱟᱜ ᱯᱮ ᱪᱟᱹᱠᱨᱤᱭᱟ ᱦᱤᱡᱩᱜ ᱡᱚᱠᱷᱚᱱ, ᱱᱩᱭ ᱟᱨ ᱱᱚᱜᱼᱚ ᱱᱩᱭ ᱯᱷᱳᱱ᱾ ᱩᱱ ᱡᱚᱠᱷᱚᱱ ᱤᱧ ᱯᱩᱭᱞᱩ ᱡᱚᱠᱷᱚᱱ ᱤᱧ ᱢᱮᱱᱟ, ᱱᱚᱰᱮ ᱫᱚ ᱥᱟᱱᱛᱟᱲ ᱫᱚ ᱵᱟᱹᱱᱩᱜ ᱠᱚᱣᱟ, ᱱᱩᱠᱩ ᱫᱚ ᱡᱟᱨᱣᱟ ᱢᱮᱱᱟᱜ ᱠᱚᱣᱟ᱾ ᱟᱫᱚᱧ ᱢᱮᱱᱟ, ᱜᱚᱡᱤᱧᱟ ᱠᱚ ᱪᱤᱠᱟᱹ, ᱚᱱᱟ ᱠᱷᱟᱹᱛᱤᱨ ᱤᱧ ᱫᱚ ᱚᱠᱚᱭ ᱥᱟᱞᱟᱜ ᱠᱚᱱᱴᱟᱠᱴ ᱜᱮ ᱵᱟᱹᱧ ᱫᱚᱦᱚᱭᱟ᱾ ᱢᱮᱞ ᱠᱚ ᱦᱤᱡᱩᱜ ᱨᱮᱦᱚᱸ ᱵᱟᱹᱧ ᱢᱮᱱᱮᱫ ᱛᱟᱦᱮᱸᱫ᱾ ᱛᱟᱨᱯᱚᱨ ᱫᱟᱫᱟ ᱯᱟᱱᱛᱮ ᱧᱟᱢ ᱠᱤᱫᱤᱧᱟ᱾ ᱟᱫᱚ ᱛᱚ ᱡᱟᱦᱳ, ᱱᱚᱰᱮ ᱦᱮᱡ ᱜᱟᱞᱢᱟᱨᱟᱣ ᱧᱚᱜ ᱠᱮᱫ ᱛᱟᱦᱮᱸᱫ ᱟᱹᱰᱤ ᱜᱟᱱ, ᱪᱮᱫᱟᱜ ᱥᱮ ᱟᱹᱰᱤ ᱤᱱᱴᱟᱨᱮᱥᱴᱤᱝ ᱥᱴᱳᱨᱤ ᱛᱟᱦᱮᱸ ᱞᱮᱱᱟ ᱠᱤ ᱱᱚᱰᱮ ᱪᱮᱫ ᱞᱮᱠᱟ ᱨᱮᱠᱚ ᱦᱮᱡ ᱮᱱᱟ, ᱪᱮᱫ ᱵᱟᱝ, ᱟᱨ ᱱᱚᱰᱮ ᱥᱟᱨᱵᱷᱟᱭᱤᱵᱷ ᱢᱤᱫᱴᱟᱝ ᱟᱭᱞᱮᱱᱰ ᱢᱮᱱ ᱞᱮᱠᱷᱟᱱ ᱟᱵᱚ ᱫᱤᱥᱚᱢ ᱠᱷᱚᱱ ᱩᱱᱟᱹᱜ ᱥᱟᱺᱜᱤᱧ ᱨᱮ ᱠᱚ ᱛᱟᱦᱮᱱ ᱠᱟᱱᱟ, ᱛᱚ ᱢᱩᱥᱠᱤᱞ ᱜᱮᱭᱟ ᱥᱮ᱾ ᱛᱚ ᱚᱱᱟᱜᱮ ᱩᱱᱠᱩ ᱡᱟᱦᱟᱱᱟᱜ ᱠᱚ ᱦᱮᱡ ᱟᱠᱟᱱᱟ ᱵᱟᱵᱟ ᱛᱟᱠᱚ, ᱱᱩᱠᱩ ᱫᱚ ᱱᱤᱭᱩ ᱡᱚᱞᱯᱟᱭᱜᱩᱲᱤ, ᱡᱟᱦᱟᱸ ᱡᱚᱞᱯᱟᱭᱜᱩᱲᱤ ᱢᱮᱱᱟᱜᱼᱟ, ᱚᱱᱛᱮ ᱨᱮᱦᱚᱸ ᱥᱟᱱᱛᱟᱲ ᱢᱮᱱᱟᱜ ᱠᱚᱣᱟ ᱥᱮ? ᱡᱚᱞᱯᱟᱭᱜᱩᱲᱤ ᱪᱮᱫ ᱫᱤᱥᱚᱢ, ᱪᱮᱫ ᱡᱚᱞᱯᱟᱭᱜᱩᱲᱤ ᱜᱮ ᱥᱮ? ᱚᱠᱟ? ᱟᱞᱤᱯᱩᱨ᱾ ᱟᱞᱤᱯᱩᱨ ᱫᱚ ᱟᱸᱡᱚᱢ ᱟᱠᱟᱫ, ᱚᱸᱰᱮ ᱯᱨᱳᱜᱨᱟᱢ ᱠᱚ ᱦᱩᱭᱩᱜᱼᱟ ᱥᱮ, ᱟᱹᱰᱤ ᱫᱷᱟᱣ ᱠᱷᱚᱱ ᱠᱚ ᱦᱮᱡ ᱟᱠᱟᱱᱟ ᱟᱞᱤᱯᱩᱨ, ᱚᱱᱟ ᱡᱟᱦᱟᱸ ᱡᱚᱞᱯᱟᱭᱜᱩᱲᱤ ᱥᱮᱫ ᱠᱷᱚᱱ᱾ ᱛᱚ ᱢᱟᱨᱮ ᱫᱤᱥᱚᱢ ᱫᱚ ᱚᱸᱰᱮ, ᱚᱸᱰᱮ ᱠᱷᱚᱱ ᱱᱚᱰᱮ ᱠᱚ ᱦᱮᱡ᱾ ᱛᱚ ᱪᱮᱫ ᱞᱮᱠᱟ ᱵᱩᱡᱷᱟᱹᱣᱮᱫᱼᱟ ᱩᱱᱟᱹᱜ ᱢᱟᱱᱮ ᱢᱮᱱᱞᱮᱱᱰ ᱠᱷᱚᱱ ᱯᱮᱲᱟᱭ ᱦᱮᱡ ᱮᱱᱟ ᱩᱱᱟᱹᱜ? ᱤᱧᱟᱹᱜ ᱠᱟᱛᱷᱟ ᱱᱟᱜ ᱤᱧ ᱞᱟᱹᱭᱮᱜᱼᱟ᱾ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱦᱮᱸ᱾ ᱵᱟᱹᱵᱩ ᱞᱮᱠᱟᱱ ᱩᱱᱟᱹᱜ ᱢᱟᱨᱟᱝ ᱦᱚᱲ ᱦᱟᱸᱜ ᱛᱮᱦᱮᱧ ᱟᱞᱮᱭᱟᱜ ᱱᱚᱣᱟ ᱵᱟᱹᱠᱷᱩᱞ ᱮ ᱥᱮᱴᱮᱨ ᱟᱠᱟᱱᱟ, ᱦᱩᱰᱤᱧ ᱜᱷᱟᱨᱚᱸᱡᱽ ᱨᱮ ᱥᱮᱴᱮᱨ ᱟᱠᱟᱱᱟ, ᱟᱹᱰᱤ ᱨᱟᱹᱥᱠᱟᱹ ᱟᱞᱮ ᱫᱚᱞᱮ ᱵᱩᱡᱷᱟᱹᱣ ᱠᱮᱜᱼᱟ᱾ ᱟᱨ ᱚᱱᱟ ᱠᱷᱚᱱ ᱨᱟᱹᱥᱠᱟᱹ ᱦᱚᱸ ᱟᱞᱮ ᱞᱮ ᱵᱩᱡᱷᱟᱹᱣ ᱠᱮᱜᱼᱟ ᱡᱮ ᱟᱹᱠᱤᱱ ᱫᱚ ᱫᱤᱥᱚᱢ ᱫᱤᱥᱚᱢ ᱜᱚᱴᱟ ᱫᱩᱱᱤᱭᱟᱹ ᱠᱤᱱ ᱫᱟᱬᱟᱱ ᱠᱟᱱᱟ᱾ ᱞᱮᱠᱤᱱ ᱟᱞᱮ ᱥᱟᱞᱟᱜ ᱢᱤᱫᱴᱟᱝ, ᱢᱚᱛᱞᱚᱵ, ᱟᱵᱚ ᱦᱩᱰᱤᱧ ᱫᱷᱟᱨᱟ ᱦᱚᱲ ᱦᱟᱸᱜ, ᱟᱡ ᱦᱤᱥᱟᱹᱵ ᱫᱚ ᱟᱞᱮ ᱫᱚ ᱟᱹᱰᱤ ᱫᱷᱟᱨᱟ ᱦᱩᱰᱤᱧ ᱫᱷᱟᱨᱟ ᱦᱚᱲ, ᱟᱨ ᱧᱟᱯᱟᱢ ᱠᱮᱫ ᱚᱱᱟ ᱞᱟᱹᱜᱤᱫ ᱟᱹᱠᱤᱱ ᱫᱚ ᱟᱹᱰᱤ ᱟᱹᱰᱤ ᱟᱞᱮ ᱯᱟᱦᱴᱟ ᱠᱷᱚᱱ ᱥᱟᱨᱦᱟᱣ᱾ ᱳᱠᱮ᱾ ᱟᱨ ᱢᱟ ᱵᱟᱵᱟ ᱛᱟᱹᱠᱤᱱ᱾ ᱟᱯᱮ ᱫᱚ ᱠᱩᱥᱤ ᱪᱮ ᱵᱟᱝᱟ? ᱠᱩᱥᱤ ᱜᱮ? ᱵᱟᱝᱠᱷᱟᱱᱤᱧ ᱨᱩᱣᱟᱹᱲᱟ ᱱᱤᱛᱚᱝ ᱜᱮ᱾ ᱵᱟᱝ, ᱠᱩᱥᱤ ᱜᱮ, ᱠᱩᱥᱤ ᱜᱮ᱾ ᱦᱚᱸ᱾ ᱟᱨ ᱟᱢ ᱫᱚ ᱠᱩᱥᱤ ᱠᱟᱱᱟ ᱥᱮ ᱵᱟᱝᱟ? ᱪᱮᱫ ᱠᱚ ᱟᱨ ᱵᱟᱹᱵᱩ, ᱥᱟᱱᱟᱢ ᱠᱚᱜᱮ ᱟᱹᱰᱤ ᱟᱹᱰᱤ ᱡᱚᱦᱟᱨ᱾ ᱞᱚᱵᱚ ᱵᱟᱹᱵᱩ ᱡᱟᱦᱟᱸ ᱞᱮᱠᱟ ᱠᱤᱱ ᱧᱩᱛᱩᱢᱮᱜᱼᱟ, ᱢᱟᱱᱮ ᱞᱚᱵᱚ ᱵᱟᱹᱵᱩ ᱫᱚ ᱟᱹᱠᱤᱱ ᱥᱟᱞᱟᱜ ᱥᱟᱶᱛᱟ, ᱥᱟᱶᱛᱮ ᱟᱵᱚᱣᱟᱜ ᱡᱟᱹᱛᱤ, ᱟᱵᱚᱣᱟᱜ ᱵᱷᱟᱥᱟ, ᱟᱵᱚᱣᱟᱜ ᱥᱚᱝᱥᱠᱨᱤᱛᱤ, ᱡᱟᱦᱟᱸ ᱥᱮᱫ ᱠᱤᱱ ᱪᱟᱞᱟᱜᱼᱟ, ᱚᱱᱟ ᱠᱤᱱ ᱨᱮᱵᱮᱫ ᱟᱨ ᱴᱷᱮᱢᱟ ᱤᱫᱤᱭᱟ ᱠᱤᱱ᱾ ᱟᱨ ᱚᱱᱟ ᱨᱮᱱᱟᱜ ᱡᱷᱟᱞᱟᱠ ᱛᱮᱫ ᱟᱞᱮ ᱱᱚᱰᱮ ᱡᱚᱛᱚ ᱦᱚᱲ ᱟᱹᱠᱤᱱᱟᱜ ᱤᱱᱥᱤᱥᱴ ᱠᱟᱛᱮ ᱟᱞᱮ ᱠᱟᱪᱟ ᱟᱨ ᱯᱷᱩᱴᱟᱹ ᱠᱟᱪᱟ ᱠᱚ ᱦᱚᱨᱚᱜ ᱦᱚᱪᱚ ᱠᱮᱫ ᱠᱤᱱᱟ᱾ ᱱᱚᱣᱟ ᱫᱚ ᱞᱚᱵᱚ ᱫᱚ ᱢᱤᱫᱴᱤᱡ ᱟᱵᱚᱣᱟᱜ ᱥᱟᱶᱛᱟ ᱨᱮᱱᱟᱜ ᱢᱤᱫᱴᱤᱡ ᱴᱷᱮᱢᱟ ᱫᱤᱯᱤᱞ ᱟᱛᱮ ᱫᱟᱬᱟᱱ ᱠᱟᱱᱟᱭ, ᱡᱟᱦᱟᱸ ᱫᱚ ᱞᱳᱰ ᱤᱫᱤ ᱠᱟᱛᱮ ᱪᱟᱞᱟᱜ ᱠᱟᱱᱟᱭ᱾ ᱚᱱᱟᱜᱮ ᱟᱹᱰᱤ ᱟᱹᱰᱤ ᱥᱟᱨᱦᱟᱣ ᱞᱚᱵᱚ ᱵᱟᱹᱵᱩ᱾ ᱡᱟᱦᱟᱸ ᱵᱟᱡᱟᱨ ᱵᱤᱱ ᱪᱟᱞᱟᱜᱼᱟ, ᱡᱟᱦᱟᱸ ᱫᱤᱥᱚᱢ ᱵᱤᱱ ᱪᱟᱞᱟᱜᱼᱟ, ᱱᱚᱝᱠᱟ ᱜᱮ ᱟᱵᱚᱣᱟᱜ ᱥᱟᱶᱛᱟ ᱨᱮᱱᱟᱜ ᱥᱟᱜᱟᱲ ᱫᱚ ᱢᱟᱲᱟᱝ ᱥᱮᱫ ᱜᱮ ᱞᱟᱦᱟ ᱤᱫᱤ ᱵᱤᱱ᱾ ᱳᱠᱮ᱾ ᱡᱚᱦᱟᱨ ᱜᱮ᱾ ᱡᱚᱦᱟᱨ᱾ ᱮᱠᱪᱩᱭᱮᱞᱤ ᱤᱧ ᱚᱞᱪᱤᱠᱤ ᱟᱹᱰᱤ ᱰᱷᱮᱨ ᱵᱩᱦᱤᱧ ᱟᱹᱜᱩ ᱟᱠᱟᱫᱼᱟ, ᱛᱚ ᱱᱤᱛᱚᱜ ᱢᱟ ᱨᱩᱢ ᱨᱤᱧ ᱵᱟᱹᱜᱤ ᱟᱠᱟᱫᱼᱟ᱾ ᱛᱚ ᱱᱚᱰᱮ ᱟᱱᱰᱟᱢᱟᱱ ᱨᱮᱦᱚᱸ ᱱᱟᱦᱟᱜ ᱤᱧ ᱵᱟᱹᱜᱤ ᱦᱚᱴᱚ ᱠᱟᱜᱼᱟ ᱱᱟᱦᱟᱜ ᱠᱤᱪᱷᱩ ᱜᱟᱱ ᱚᱞᱪᱤᱠᱤ᱾ ᱟᱹᱰᱤ ᱰᱷᱮᱨ ᱵᱩᱦᱤᱧ ᱞᱮᱠᱟ ᱜᱤᱧ ᱥᱟᱵ ᱠᱟᱜᱼᱟ᱾ ᱛᱚ ᱡᱟᱭᱦᱳᱠ, ᱟᱱᱰᱟᱢᱟᱱ ᱨᱮᱦᱚᱸ ᱥᱟᱱᱛᱟᱲ ᱵᱚᱱ ᱧᱟᱢ ᱠᱮᱫ ᱠᱚᱣᱟ ᱟᱨ ᱪᱮᱫ᱾